ᱴᱷᱤᱠ ᱜᱮᱠᱚ ᱢᱮᱱ ᱠᱟᱜᱼᱟ ᱵᱚᱭᱦᱟ, ᱱᱚᱣᱟ ᱥᱚᱝᱥᱟᱨ ᱨᱮ ᱯᱚᱭᱥᱟ ᱠᱟᱢᱟᱣ ᱫᱚ ᱟᱞᱜᱟ ᱜᱮᱭᱟ, ᱯᱚᱭᱥᱟ ᱠᱟᱢᱟᱣ ᱫᱚ ᱟᱞᱜᱟ ᱜᱮᱭᱟ, ᱢᱮᱱᱠᱷᱟᱱ ᱵᱚᱭᱦᱟ ᱫᱚᱦᱚ ᱫᱚ ᱟᱹᱰᱤ ᱢᱩᱥᱠᱤᱞ ᱜᱮᱭᱟ᱾ ᱪᱮᱫᱟᱜ ᱥᱮ ᱛᱮ ᱵᱚᱭᱦᱟ, ᱱᱚᱣᱟ ᱥᱚᱝᱥᱟᱨ ᱨᱮ ᱢᱤᱫᱴᱮᱡ ᱴᱮᱢᱯᱩ ᱣᱟᱞᱟ ᱦᱚᱸ ᱯᱚᱭᱥᱟᱭ ᱠᱟᱢᱟᱣᱮᱫ ᱠᱟᱱ ᱜᱮᱭᱟ, ᱢᱤᱫᱴᱮᱡ ᱨᱤᱠᱥᱟ ᱣᱟᱞᱟ ᱦᱚᱸ ᱯᱚᱭᱥᱟᱭ ᱠᱟᱢᱟᱣᱮᱫ ᱠᱟᱱ ᱜᱮᱭᱟ, ᱟᱨ ᱢᱤᱫᱴᱮᱡ ᱢᱚᱡᱫᱩᱨ ᱦᱚᱸ ᱯᱚᱭᱥᱟᱭ ᱠᱟᱢᱟᱣᱮᱫ ᱠᱟᱱ ᱜᱮᱭᱟ, ᱢᱮᱱᱠᱷᱟᱱ ᱵᱚᱭᱦᱟ ᱫᱚᱦᱚ ᱫᱟᱲᱮᱭᱟᱜ ᱠᱟᱱᱟ ᱠᱚ? ᱵᱟᱠᱚ ᱫᱚᱦᱚ ᱫᱟᱲᱮᱭᱟᱜ ᱠᱟᱱᱟ᱾ ᱚᱱᱟ ᱛᱮᱠᱚ ᱢᱮᱱ ᱠᱟᱜᱼᱟ ᱵᱚᱭᱦᱟ, ᱱᱚᱣᱟ ᱥᱚᱝᱥᱟᱨ ᱨᱮ ᱢᱚᱱᱮ ᱞᱮᱠᱷᱟᱱᱮᱢ ᱠᱤᱥᱟᱹᱬᱚᱜ ᱫᱚ ᱟᱞᱜᱟ ᱜᱮᱭᱟ, ᱴᱷᱤᱠ ᱜᱮᱭᱟ, ᱢᱚᱱᱮ ᱞᱮᱠᱷᱟᱱᱮᱢ ᱠᱤᱥᱟᱹᱬᱚᱜ ᱫᱚ ᱟᱞᱜᱟ ᱜᱮᱭᱟ, ᱢᱮᱱᱠᱷᱟᱱ ᱵᱚᱭᱦᱟ ᱡᱟᱭᱡᱩᱜᱽ ᱠᱤᱥᱟᱹᱬ ᱛᱟᱦᱮᱱ ᱵᱚᱭᱦᱟ ᱱᱚᱣᱟ ᱫᱚ ᱟᱹᱰᱤ ᱢᱩᱥᱠᱤᱞ ᱜᱮᱭᱟ᱾ ᱪᱮᱫᱟᱜ ᱥᱮ ᱛᱮ ᱵᱚᱭᱦᱟ ᱞᱩᱠᱷᱤ ᱡᱩᱫᱤᱢ ᱩᱥᱟᱹᱫ ᱦᱚᱪᱚ ᱠᱮᱫᱮᱭᱟ, ᱛᱚᱵᱮ ᱠᱷᱟᱱ ᱟᱢᱟᱜ ᱜᱷᱟᱨᱚᱸᱡᱽ ᱠᱷᱚᱱ ᱛᱤᱨᱮ ᱪᱟᱞᱟᱜᱼᱟ ᱵᱚᱭᱦᱟ ᱵᱩᱡᱽ ᱵᱟᱢ ᱧᱟᱢᱟ, ᱟᱨ ᱡᱩᱫᱤᱢ ᱠᱩᱥᱤ ᱦᱚᱪᱚ ᱠᱮᱫᱮᱭᱟ ᱵᱚᱭᱦᱟ, ᱛᱚᱵᱮ ᱠᱷᱟᱱ ᱟᱢᱟᱜ ᱜᱷᱟᱨᱚᱸᱡᱽ ᱨᱮ ᱛᱤᱱᱟᱹᱜ ᱫᱤᱱᱮ ᱛᱟᱦᱮᱱᱟ ᱚᱱᱟ ᱫᱚ ᱤᱧ ᱦᱚᱸ ᱵᱟᱹᱧ ᱞᱟᱹᱭ ᱫᱟᱲᱮᱭᱟᱜᱼᱟ, ᱥᱮ ᱟᱢ ᱦᱚᱸ ᱵᱟᱢ ᱞᱟᱹᱭ ᱫᱟᱲᱮᱭᱟᱜᱼᱟ᱾ ᱵᱚᱭᱦᱟ ᱱᱚᱣᱟ ᱥᱚᱝᱥᱟᱨ ᱨᱮ ᱥᱟᱱᱟᱢ ᱦᱚᱲᱟᱜ ᱜᱷᱟᱨᱚᱸᱡᱽ ᱨᱮᱜᱮ ᱡᱟᱦᱟᱸ ᱛᱤᱱᱟᱹᱜ ᱵᱟᱝ ᱡᱟᱦᱟᱸ ᱛᱤᱱᱟᱹᱜ ᱫᱷᱚᱱ ᱫᱚᱞᱚᱛ ᱴᱟᱠᱟ ᱯᱚᱭᱥᱟ ᱫᱚ ᱢᱮᱱᱟᱜ ᱜᱮᱭᱟ, ᱢᱮᱱᱠᱷᱟᱱ ᱵᱚᱭᱦᱟ ᱜᱷᱟᱨᱚᱸᱡᱽ ᱨᱮ ᱥᱟᱱᱛᱤ ᱫᱚ ᱮᱠᱟᱞ ᱛᱮᱜᱮ ᱵᱟᱹᱱᱩᱜᱼᱟ᱾ ᱪᱮᱫᱟᱜ ᱥᱮ ᱛᱮ ᱠᱟᱹᱴᱤᱡ ᱠᱟᱹᱴᱤᱡ ᱠᱟᱛᱷᱟ ᱛᱮ ᱦᱚᱲ ᱠᱚ ᱡᱷᱚᱜᱽᱲᱟᱜ ᱠᱟᱱᱟ, ᱠᱟᱹᱴᱤᱡ ᱠᱟᱹᱴᱤᱡ ᱠᱟᱛᱷᱟ ᱛᱮ ᱦᱚᱲ ᱠᱚ ᱩᱥᱟᱹᱫᱚᱜ ᱠᱟᱱᱟ, ᱚᱱᱟ ᱛᱮᱜᱮ ᱵᱚᱭᱦᱟ ᱜᱷᱟᱨᱚᱸᱡᱽ ᱨᱮ ᱥᱟᱱᱛᱤ ᱫᱚ ᱵᱟᱝ ᱦᱩᱭᱩᱜ ᱠᱟᱱᱟ᱾ ᱵᱚᱭᱦᱟ ᱡᱩᱫᱤ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱮᱢ ᱧᱮᱞ ᱠᱮᱫᱟ ᱵᱚᱭᱦᱟ, ᱛᱚᱵᱮ ᱠᱷᱟᱱ ᱟᱢ ᱛᱮᱜᱮᱢ ᱵᱩᱡᱟ ᱥᱟᱹᱨᱤᱜᱮ ᱱᱚᱣᱟ ᱥᱚᱝᱥᱟᱨ ᱨᱮ ᱜᱷᱟᱨᱚᱸᱡᱽ ᱨᱮ ᱥᱟᱱᱛᱤ ᱫᱚ ᱪᱮᱫᱟᱜ ᱵᱟᱝ ᱦᱩᱭᱩᱜ ᱠᱟᱱᱟ ᱟᱨ ᱚᱱᱟ ᱨᱮᱭᱟᱜ ᱢᱮᱱ ᱠᱟᱨᱚᱱ ᱫᱚ ᱪᱮᱫ ᱠᱟᱱᱟ᱾ ᱵᱚᱭᱦᱟ ᱱᱚᱣᱟ ᱵᱩᱡᱷᱟᱹᱣ ᱞᱟᱹᱜᱤᱫ ᱦᱩᱰᱤᱧ ᱢᱟᱪᱷᱟ ᱠᱟᱹᱦᱱᱤᱧ ᱞᱟᱹᱭ ᱟᱵᱚᱱᱟ, ᱚᱱᱟᱛᱮ ᱵᱚᱭᱦᱟ ᱱᱚᱣᱟ ᱵᱷᱤᱰᱤᱭᱳ ᱟᱢ ᱵᱤᱱᱟᱹ ᱥᱠᱤᱯ ᱛᱮ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ ᱚᱱᱠᱟ ᱜᱮ ᱢᱤᱫᱴᱮᱡ ᱟᱛᱳ ᱨᱮ ᱟᱹᱰᱤ ᱢᱟᱨᱟᱝ ᱨᱟᱡᱟᱭ ᱛᱟᱦᱮᱸ ᱠᱟᱱᱟ᱾ ᱫᱷᱚᱱ ᱫᱚᱞᱚᱛ ᱴᱟᱠᱟ ᱯᱚᱭᱥᱟ ᱜᱟᱹᱰᱤ ᱜᱷᱚᱲᱟ ᱥᱟᱱᱟᱢᱟᱜ ᱛᱟᱦᱮᱸ ᱠᱟᱱ ᱛᱟᱭᱟ, ᱪᱮᱫ ᱛᱮᱦᱚᱸ ᱚᱠᱩᱞᱟᱹᱱ ᱫᱚ ᱵᱟᱭ ᱛᱟᱦᱮᱸ ᱠᱟᱱᱟ᱾ ᱟᱫᱚ ᱵᱚᱭᱦᱟ ᱩᱱᱤ ᱨᱟᱡᱟ ᱨᱮᱱ ᱫᱚ ᱯᱩᱱᱭᱟ ᱵᱟᱹᱦᱩ ᱠᱚ ᱛᱟᱦᱮᱸ ᱠᱟᱱ ᱛᱟᱭᱟ᱾ ᱵᱚᱭᱦᱟ ᱛᱚᱵᱮ ᱠᱷᱟᱱ ᱯᱩᱱᱭᱟ ᱵᱟᱹᱦᱩ ᱠᱚ ᱛᱟᱦᱮᱸ ᱠᱟᱱ ᱛᱟᱭ ᱠᱷᱟᱡ ᱫᱚ ᱩᱱᱤ ᱨᱟᱡᱟ ᱫᱚ ᱵᱟᱹᱭ ᱵᱟᱹᱭ ᱛᱮ ᱚᱦᱚᱝᱠᱟᱨ ᱡᱟᱹᱥᱛᱤᱭᱮᱱ ᱛᱟᱭᱟ᱾ ᱟᱫᱚ ᱵᱚᱭᱦᱟ ᱚᱦᱚᱝᱠᱟᱨ ᱡᱟᱹᱥᱛᱤᱭᱮᱱ ᱛᱟᱭ ᱠᱷᱟᱡ ᱫᱚ ᱢᱤᱫ ᱫᱤᱱ ᱞᱩᱠᱷᱤ ᱨᱟᱡᱟᱭ ᱢᱮᱛᱟᱭ ᱠᱟᱱᱟ, "ᱟᱢᱟᱜ ᱜᱷᱟᱨᱚᱸᱡᱽ ᱨᱮᱫᱚ ᱤᱱᱟᱹᱜ ᱜᱤᱧ ᱛᱟᱦᱮᱱᱟ, ᱪᱮᱫᱟᱜ ᱥᱮ ᱛᱮ ᱟᱢᱟᱜ ᱜᱷᱟᱨᱚᱸᱡᱽ ᱨᱮᱫᱚ ᱛᱟᱦᱮᱸ ᱛᱟᱦᱮᱸ ᱛᱤᱧ ᱢᱚᱠᱚᱧ ᱪᱟᱵᱟᱭᱮᱱᱟ, ᱱᱤᱛᱚᱜ ᱫᱚ ᱟᱢᱟᱜ ᱜᱷᱟᱨᱚᱸᱡᱽ ᱨᱮᱫᱚ ᱵᱟᱹᱧ ᱛᱟᱦᱮᱱᱟ, ᱤᱧ ᱫᱚ ᱛᱮᱦᱮᱧ ᱫᱚᱧ ᱪᱟᱞᱟᱣ ᱡᱚᱝᱟᱜᱼᱟ, ᱟᱨ ᱤᱧ ᱪᱟᱞᱟᱣ ᱞᱮᱱᱠᱷᱟᱱ ᱜᱮ ᱟᱢᱟᱜ ᱜᱷᱟᱨᱚᱸᱡᱽ ᱨᱮ ᱦᱟᱹᱱᱤ ᱦᱤᱡᱩᱜᱼᱟ, ᱭᱟᱱᱤ ᱵᱟᱹᱲᱤᱡᱟᱜ ᱦᱩᱭᱩᱜᱼᱟ ᱤᱧ ᱪᱟᱞᱟᱣ ᱞᱮᱱᱠᱷᱟᱱ ᱜᱮ᱾ ᱟᱫᱚ ᱪᱟᱞᱟᱜ ᱞᱟᱦᱟᱨᱮ ᱤᱧ ᱴᱷᱮᱱ ᱠᱷᱚᱱ ᱟᱢ ᱪᱮᱫ ᱮᱢ ᱠᱷᱚᱡᱚᱜ ᱠᱟᱱᱟ, ᱢᱟ ᱞᱟᱹᱭ ᱢᱮᱧ ᱫᱚᱦᱚ ᱦᱚᱴᱚ ᱟᱢᱟ᱾" ᱟᱫᱚ ᱵᱚᱭᱦᱟ ᱱᱚᱝᱠᱟᱭ ᱢᱮᱛᱟᱫᱮ ᱠᱷᱟᱡ ᱩᱱᱤ ᱨᱟᱡᱟ ᱫᱚ ᱟᱹᱰᱤ ᱪᱟᱛᱩᱨᱮ ᱛᱟᱦᱮᱸ ᱠᱟᱱᱟ, ᱟᱹᱰᱤ ᱪᱟᱛᱩᱨᱮ ᱛᱟᱦᱮᱸ ᱠᱟᱱᱟ᱾ ᱟᱫᱚ ᱵᱚᱭᱦᱟ ᱩᱱᱤ ᱨᱟᱡᱟ ᱩᱱᱤ ᱞᱩᱠᱷᱤᱭ ᱢᱮᱛᱟᱭ ᱠᱟᱱᱟ, "ᱴᱷᱤᱠ ᱜᱮᱭᱟ, ᱤᱧᱟᱹᱜ ᱜᱷᱟᱨᱚᱸᱡᱽ ᱠᱷᱚᱱ ᱪᱟᱞᱟᱣ ᱠᱷᱟᱡ ᱪᱟᱞᱟᱜ ᱢᱮ, ᱢᱮᱱᱠᱷᱟᱱ ᱱᱚᱝᱠᱟᱱ ᱣᱟᱨᱫᱟᱱ ᱮᱢ ᱦᱚᱴᱚᱣᱟᱹᱧ ᱢᱮ, ᱡᱮᱢᱚᱱ ᱟᱞᱮᱭᱟᱜ ᱜᱷᱟᱨᱚᱸᱡᱽ ᱨᱮ ᱡᱟᱦᱟᱱᱟᱜ ᱜᱮ ᱦᱩᱭᱩᱜ, ᱡᱟᱦᱟᱱᱟᱜ ᱜᱮ ᱦᱩᱭᱩᱜ, ᱢᱮᱱᱠᱷᱟᱱ ᱟᱞᱮᱭᱟᱜ ᱜᱷᱟᱨᱚᱸᱡᱽ ᱡᱮᱢᱚᱱ ᱥᱟᱱᱛᱤ ᱜᱮ ᱛᱟᱦᱮᱱ᱾" ᱟᱫᱚ ᱵᱚᱭᱦᱟ ᱱᱚᱝᱠᱟᱭ ᱢᱮᱛᱟᱣᱫᱮ ᱠᱷᱟᱡ ᱩᱱ ᱥᱚᱢᱚᱭ ᱞᱩᱠᱷᱤ ᱩᱱᱤ ᱨᱟᱡᱟᱭ ᱢᱮᱛᱟᱭ ᱠᱟᱱᱟ, "ᱛᱟᱛᱷᱟᱥᱛᱩ", ᱢᱟᱱᱮ ᱣᱟᱨᱫᱟᱱᱮ ᱮᱢᱟᱣᱫᱮᱭᱟ ᱟᱨᱮ ᱪᱟᱞᱟᱣᱱᱟ᱾ ᱟᱫᱚ ᱵᱚᱭᱦᱟ ᱨᱟᱡᱟᱣᱟᱜ ᱜᱷᱟᱨᱚᱸᱡᱽ ᱠᱷᱚᱱ ᱞᱩᱠᱷᱤ ᱪᱟᱞᱟᱣ ᱠᱟᱛᱮ ᱟᱭᱢᱟ ᱫᱤᱱ ᱦᱩᱭᱱᱟ, ᱟᱭᱢᱟ ᱫᱤᱱ ᱦᱩᱭᱱᱟ᱾ ᱛᱚᱵᱮ ᱵᱚᱭᱦᱟ ᱢᱤᱫ ᱫᱤᱱ ᱨᱟᱡᱟ ᱨᱮᱱ ᱦᱩᱰᱤᱧ ᱩᱛᱟᱹᱨᱤᱡ ᱵᱟᱹᱦᱩ ᱫᱚ ᱥᱩᱲᱟᱹᱭ ᱤᱥᱤᱱᱮᱫ ᱠᱟᱱ ᱛᱟᱦᱮᱱᱟ᱾ ᱟᱫᱚ ᱵᱚᱭᱦᱟ ᱚᱱᱟ ᱥᱩᱲᱟᱹ ᱨᱮ ᱵᱩᱞᱩᱝ ᱠᱚᱭ ᱞᱟᱜᱟᱣ ᱴᱷᱤᱠ ᱟᱫᱟ ᱟᱨᱮ ᱜᱷᱟᱱᱴᱟ ᱵᱟᱲᱟ ᱦᱚᱴᱚᱣᱟᱫᱟ ᱟᱨ ᱟᱡ ᱫᱚ ᱵᱟᱹᱴᱤ ᱛᱷᱟᱹᱨᱤ ᱢᱟᱸᱡᱟᱣ ᱠᱩᱧ ᱛᱮᱭ ᱪᱟᱞᱟᱣᱱᱟ᱾ ᱵᱚᱭᱦᱟ, ᱤᱱᱟᱹ ᱛᱟᱭᱚᱢ ᱛᱮᱥᱟᱨᱤᱡ ᱵᱟᱹᱦᱩ ᱠᱩᱲᱤ ᱦᱮᱡ ᱮᱱᱟ ᱪᱩᱞᱦᱟᱹ ᱴᱷᱮᱡ, ᱟᱨ ᱪᱩᱞᱦᱟᱹ ᱴᱷᱮᱡ ᱦᱮᱡ ᱠᱟᱛᱮ ᱧᱮᱞ ᱫᱟ ᱥᱩᱲᱟᱹ ᱠᱚ ᱪᱚᱸᱫᱟ ᱟᱠᱟᱫᱼᱟ᱾ ᱟᱫᱚ ᱵᱚᱭᱦᱟ, ᱩᱱᱤ ᱦᱚᱸᱭ ᱵᱩᱞᱩᱝ ᱦᱚᱴᱚᱣᱟᱫᱟ ᱟᱨ ᱮ ᱜᱷᱟᱱᱴᱟ ᱵᱟᱲᱟ ᱦᱚᱴᱚᱣᱟᱫᱟ ᱟᱨ ᱜᱟᱹᱰᱭᱟᱹ ᱛᱮ ᱰᱟᱹᱵᱽᱨᱟᱹᱜ ᱮ ᱪᱟᱞᱟᱣ ᱮᱱᱟ᱾ ᱤᱱᱟᱹ ᱛᱟᱭᱚᱢ ᱫᱚᱥᱟᱨᱤᱡ ᱵᱟᱹᱦᱩ ᱠᱩᱲᱤ ᱦᱮᱡ ᱮᱱᱟ ᱪᱩᱞᱦᱟᱹ ᱴᱷᱮᱡ, ᱩᱱᱤ ᱦᱚᱸᱭ ᱵᱩᱞᱩᱝ ᱟᱫᱟ ᱟᱨ ᱮ ᱜᱷᱟᱱᱴᱟ ᱵᱟᱲᱟ ᱦᱚᱴᱚᱣᱟᱫᱟ ᱟᱨ ᱚᱲᱟᱜ ᱨᱮᱭᱟᱜ ᱠᱟᱹᱢᱤᱭ ᱞᱟᱜᱟᱣ ᱮᱱᱟ᱾ ᱤᱱᱟᱹ ᱛᱟᱭᱚᱢ ᱨᱟᱡᱟ ᱨᱮᱱ ᱢᱟᱨᱟᱝ ᱩᱛᱟᱹᱨᱤᱡ ᱵᱟᱹᱦᱩ ᱠᱩᱲᱤ ᱦᱮᱡ ᱮᱱᱟ ᱪᱩᱞᱦᱟᱹ ᱴᱷᱮᱡ, ᱩᱱᱤ ᱦᱚᱸᱭ ᱵᱩᱞᱩᱝ ᱟᱫᱟ ᱟᱨ ᱮ ᱜᱷᱟᱱᱴᱟ ᱵᱟᱲᱟ ᱦᱚᱴᱚᱣᱟᱫᱟ ᱟᱨ ᱩᱱᱤ ᱦᱚᱸ ᱟᱭᱟᱜ ᱠᱟᱹᱢᱤᱭ ᱞᱟᱜᱟᱣ ᱮᱱᱟ᱾ ᱵᱚᱭᱦᱟ, ᱛᱚᱵᱮ ᱠᱷᱟᱱ ᱤᱱᱟᱹᱜ ᱛᱮᱜᱮ ᱥᱩᱲᱟᱹ ᱫᱚ ᱤᱥᱤᱱᱚᱜ ᱠᱟᱱᱟ ᱦᱟᱸᱜ᱾ ᱤᱱᱟᱹᱜ ᱠᱷᱟᱡ ᱜᱮ ᱨᱟᱡᱟ ᱨᱮᱱ ᱦᱩᱰᱤᱧ ᱩᱛᱟᱹᱨᱤᱡ ᱵᱟᱹᱦᱩ ᱫᱚ ᱵᱟᱹᱴᱤ ᱛᱷᱟᱹᱨᱤ ᱢᱟᱸᱡᱟᱣ ᱠᱟᱛᱮ ᱠᱩᱧ ᱠᱷᱚᱡ ᱫᱚᱭ ᱨᱩᱣᱟᱹᱲ ᱦᱮᱡ ᱮᱱᱟ᱾ ᱟᱫᱚ ᱵᱚᱭᱦᱟ, ᱦᱮᱡ ᱠᱟᱛᱮ ᱪᱩᱞᱦᱟᱹ ᱴᱷᱮᱡ ᱪᱟᱞᱟᱣ ᱮᱱᱟ ᱟᱨ ᱪᱟᱞᱟᱣ ᱠᱟᱛᱮ ᱥᱩᱲᱟᱹᱭ ᱧᱮᱞᱮᱫ ᱠᱟᱱ ᱥᱩᱲᱟᱹ ᱢᱟ ᱤᱥᱤᱱᱚᱜ ᱠᱟᱱ᱾ ᱟᱫᱚ ᱵᱚᱭᱦᱟ, ᱥᱟᱥᱟᱝ ᱠᱚ ᱥᱩᱱᱩᱢ ᱠᱚ ᱥᱟᱱᱟᱢᱟᱜ ᱞᱟᱜᱟᱣ ᱮᱫᱟ ᱟᱨ ᱜᱷᱟᱱᱴᱟ ᱵᱟᱲᱟ ᱠᱟᱛᱮ ᱮ ᱯᱷᱮᱰ ᱠᱮᱫᱟ᱾ ᱛᱚᱵᱮ ᱵᱚᱭᱦᱟ, ᱢᱤᱫ ᱜᱷᱟᱹᱲᱤ ᱵᱟᱫ ᱠᱷᱟᱡ ᱜᱮ ᱵᱟᱥᱠᱮᱭᱟᱜ ᱥᱚᱢᱚᱭ ᱫᱚ ᱦᱩᱭᱱᱟ᱾ ᱟᱫᱚ ᱵᱚᱭᱦᱟ, ᱵᱟᱥᱠᱮᱭᱟᱜ ᱥᱚᱢᱚᱭ ᱦᱩᱭᱮᱱ ᱠᱷᱟᱱ ᱨᱟᱡᱟ ᱨᱮᱱ ᱢᱟᱨᱟᱝ ᱩᱛᱟᱹᱨᱤᱡ ᱵᱟᱹᱦᱩ ᱫᱚ ᱚᱱᱟ ᱥᱩᱲᱟᱹᱭ ᱞᱩ ᱠᱮᱫᱟ ᱟᱨ ᱨᱟᱡᱟᱭ ᱤᱫᱤ ᱟᱫᱮᱭᱟ᱾ ᱟᱫᱚ ᱵᱚᱭᱦᱟ, ᱨᱟᱡᱟ ᱡᱮᱭᱥᱮ ᱡᱚᱡᱚᱢᱮ ᱞᱟᱜᱟᱣ ᱮᱱᱟ ᱵᱟᱝ, ᱢᱤᱫ ᱫᱚᱢᱮ ᱞᱟᱯᱮᱫ ᱠᱮᱫᱟ᱾ ᱟᱫᱚ ᱵᱚᱭᱦᱟ, ᱢᱤᱫ ᱫᱚᱢᱮ ᱞᱟᱯᱮᱫ ᱠᱮᱫ ᱠᱷᱟᱡ ᱜᱮ ᱚᱱᱟ ᱥᱩᱲᱟᱹ ᱢᱟ ᱟᱹᱰᱤ ᱨᱟᱦᱟᱢ ᱟᱹᱭᱠᱟᱹᱜ ᱠᱟᱱ᱾ ᱟᱫᱚ ᱵᱚᱭᱦᱟ, ᱟᱹᱰᱤ ᱨᱟᱦᱟᱢ ᱟᱹᱭᱠᱟᱹᱜ ᱠᱟᱱ ᱠᱷᱟᱱ ᱩᱱᱤ ᱨᱟᱡᱟ ᱢᱚᱱᱮ ᱢᱚᱱᱮ ᱛᱮ ᱢᱮᱱ ᱮᱫᱟ, "ᱥᱟᱞᱟ, ᱛᱤᱦᱤᱧ ᱫᱚ ᱚᱠᱚᱭᱴᱟᱜ ᱥᱩᱲᱟᱹ ᱠᱚ ᱤᱥᱤᱱ ᱠᱟᱫ ᱛᱟᱞᱮᱭᱟ ᱩᱱᱟᱹᱜ ᱨᱟᱦᱟᱢ ᱫᱚ?" ᱛᱚᱵᱮ ᱵᱚᱭᱦᱟ, ᱤᱱᱟᱹᱜ ᱠᱷᱟᱡ ᱜᱮ ᱩᱱᱤ ᱨᱟᱡᱟ ᱩᱱᱤ ᱞᱩᱠᱷᱤᱣᱟᱜ ᱠᱟᱛᱷᱟᱭ ᱫᱤᱥᱟᱹ ᱠᱮᱫᱟ ᱡᱮ ᱩᱱᱤ ᱢᱮᱱ ᱠᱟᱫᱮ ᱛᱟᱦᱮᱱᱟ, "ᱟᱢᱟᱜ ᱜᱷᱟᱨᱚᱸᱡᱽ ᱠᱷᱚᱡ ᱤᱧ ᱪᱟᱞᱟᱣ ᱞᱮᱱ ᱠᱷᱟᱱ ᱜᱮ ᱟᱢᱟᱜ ᱜᱷᱟᱨᱚᱸᱡᱽ ᱨᱮᱫᱚ ᱦᱟᱹᱱᱤ ᱦᱤᱡᱩᱜᱼᱟ, ᱭᱟᱱᱤ ᱵᱟᱹᱲᱤᱡᱟᱜ ᱦᱩᱭᱩᱜᱼᱟ᱾" ᱟᱫᱚ ᱵᱚᱭᱦᱟ, ᱱᱚᱣᱟ ᱠᱟᱛᱷᱟᱭ ᱫᱤᱥᱟᱹ ᱠᱮᱫ ᱠᱷᱟᱡ ᱩᱱᱤ ᱨᱟᱡᱟ ᱢᱤᱫ ᱥᱚᱵᱫᱚ ᱦᱚᱸ ᱵᱟᱭ ᱨᱚᱲ ᱞᱮᱫᱟ, ᱢᱤᱫ ᱥᱚᱵᱫᱚ ᱦᱚᱸ ᱵᱟᱭ ᱨᱚᱲ ᱞᱮᱫᱟ᱾ ᱩᱱᱤ ᱵᱩᱡᱽ ᱠᱮᱫᱟ ᱡᱮ ᱟᱞᱮᱭᱟᱜ ᱜᱷᱟᱨᱚᱸᱡᱽ ᱨᱮᱫᱚ ᱦᱟᱹᱱᱤ ᱦᱮᱡ ᱠᱟᱱᱟ, ᱛᱤᱦᱤᱧ ᱠᱷᱚᱡ ᱫᱚ ᱵᱟᱹᱲᱤᱡᱟᱜ ᱦᱩᱭᱩᱜᱼᱟ᱾ ᱚᱱᱟᱛᱮ ᱵᱚᱭᱦᱟ, ᱢᱤᱫ ᱥᱚᱵᱫᱚ ᱦᱚᱸ ᱵᱟᱭ ᱨᱚᱲ ᱞᱮᱫᱟ ᱟᱨ ᱚᱱᱟ ᱥᱩᱲᱟᱹ ᱪᱩᱯᱪᱟᱯ ᱮ ᱡᱚᱢ ᱪᱟᱵᱟ ᱠᱮᱫᱟ, ᱚᱱᱟ ᱥᱩᱲᱟᱹ ᱪᱩᱯᱪᱟᱯ ᱮ ᱡᱚᱢ ᱪᱟᱵᱟ ᱠᱮᱫᱟ᱾ ᱵᱚᱭᱦᱟ, ᱛᱚᱵᱮ ᱠᱷᱟᱱ ᱤᱱᱟᱹ ᱛᱟᱭᱚᱢ ᱨᱟᱡᱟ ᱨᱮᱱ ᱢᱟᱨᱟᱝ ᱩᱛᱟᱹᱨᱤᱡ ᱠᱚᱲᱟᱭ ᱦᱮᱡ ᱮᱱᱟ᱾ ᱟᱫᱚ ᱵᱚᱭᱦᱟᱭ ᱦᱮᱡ ᱮᱱ ᱠᱷᱟᱱ ᱫᱚ ᱩᱱᱤ ᱦᱚᱸ ᱟᱡ ᱜᱚᱜᱚ ᱥᱩᱲᱟᱹᱭ ᱞᱩ ᱠᱮᱫᱟ ᱟᱨ ᱮ ᱥᱩᱨ ᱟᱫᱮᱭᱟ᱾ ᱟᱫᱚ ᱵᱚᱭᱦᱟᱭ ᱥᱩᱨ ᱟᱫᱮ ᱠᱷᱟᱡ ᱡᱮᱭᱥᱮ ᱢᱤᱫ ᱫᱚᱢᱮ ᱞᱟᱯᱮᱫ ᱠᱮᱫᱟ ᱵᱟᱝ, ᱚᱱᱟ ᱥᱩᱲᱟᱹ ᱢᱟ ᱟᱹᱰᱤ ᱨᱟᱦᱟᱢ ᱟᱹᱭᱠᱟᱹᱜ ᱠᱟᱱ᱾ ᱟᱫᱚ ᱵᱚᱭᱦᱟ, ᱟᱹᱰᱤ ᱨᱟᱦᱟᱢ ᱟᱹᱭᱠᱟᱹᱜ ᱠᱟᱱ ᱠᱷᱟᱱ ᱫᱚ ᱩᱱᱤ ᱠᱚᱲᱟ ᱢᱚᱱᱮ ᱢᱚᱱᱮ ᱛᱮ ᱢᱮᱱ ᱮᱫᱟ, "ᱥᱟᱞᱟ, ᱛᱤᱦᱤᱧ ᱫᱚ ᱱᱚᱣᱟ ᱥᱩᱲᱟᱹ ᱫᱚ ᱚᱠᱚᱭᱴᱟᱜ ᱠᱚ ᱤᱥᱤᱱ ᱠᱟᱫ ᱛᱟᱞᱮᱭᱟ?" ᱟᱫᱚ ᱵᱚᱭᱦᱟ, ᱩᱱ ᱥᱚᱢᱚᱭ ᱟᱡ ᱜᱚᱜᱚᱭ ᱢᱮᱛᱟᱭ ᱠᱟᱱᱟ, "ᱟᱪᱪᱷᱟ ᱜᱚ, ᱵᱟᱵᱟ ᱫᱚᱭ ᱚᱠᱟᱭᱮᱱᱟ?" ᱟᱫᱚ ᱵᱚᱭᱦᱟ, ᱩᱱ ᱥᱚᱢᱚᱭ ᱟᱡ ᱜᱚᱜᱚᱭ ᱢᱮᱛᱟᱭ ᱠᱟᱱᱟ, "ᱚᱠᱚ ᱵᱟᱲᱟᱭ ᱵᱮᱴᱟ, ᱱᱤᱛ ᱜᱮ ᱥᱩᱲᱟᱹᱭ ᱡᱚᱢ ᱠᱮᱫᱟ ᱟᱨ ᱚᱠᱟ ᱥᱮᱫ ᱪᱚᱭ ᱪᱟᱞᱟᱣᱮᱱ᱾" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱ ᱥᱚᱢᱚᱭ ᱨᱟᱡᱟ ᱨᱮᱱ ᱠᱚᱲᱟ ᱟᱡ ᱜᱚᱜᱚᱭ ᱢᱮᱛᱟᱭ ᱠᱟᱱᱟ, "ᱟᱪᱪᱷᱟ ᱜᱚ, ᱱᱚᱣᱟ ᱥᱩᱲᱟᱹ ᱵᱟᱵᱟᱭ ᱡᱚᱢ ᱠᱮᱫᱟ ᱟᱨ ᱡᱚᱢ ᱠᱟᱛᱮ ᱪᱮᱫ ᱦᱚᱸ ᱵᱟᱭ ᱢᱮᱱ ᱞᱮᱫᱟ?" ᱟᱫᱚ ᱵᱚᱭᱦᱟ, ᱩᱱ ᱥᱚᱢᱚᱭ ᱟᱡ ᱜᱚᱜᱚᱭ ᱢᱮᱛᱟᱭ ᱠᱟᱱᱟ, "ᱚᱠᱚᱨ ᱵᱮᱴᱟ, ᱪᱮᱫ ᱦᱚᱪᱚ ᱵᱟᱭ ᱢᱮᱱ ᱞᱮᱫ, ᱡᱚᱢ ᱠᱮᱫᱟᱭ ᱟᱨ ᱚᱠᱟ ᱥᱮᱫ ᱪᱚᱭ ᱪᱟᱞᱟᱣᱮᱱ᱾" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱᱤ ᱠᱚᱲᱟ ᱦᱚᱸ ᱪᱩᱯᱪᱟᱯ ᱮ ᱡᱚᱢ ᱠᱮᱫᱟ, ᱪᱮᱫ ᱦᱚᱸ ᱵᱟᱭ ᱢᱮᱱ ᱵᱟᱲᱟ ᱞᱮᱫᱟ, ᱪᱩᱯᱪᱟᱯ ᱮ ᱡᱚᱢ ᱪᱟᱵᱟ ᱠᱮᱫᱟ ᱚᱱᱟ ᱥᱩᱲᱟᱹ᱾ ᱛᱚᱵᱮ ᱵᱚᱭᱦᱟ, ᱚᱱᱟ ᱜᱷᱟᱨᱚᱸᱡᱽ ᱨᱮ ᱛᱤᱱᱟᱹᱜ ᱦᱚᱲ ᱠᱚ ᱛᱟᱦᱮᱸ ᱠᱟᱱᱟ ᱵᱟᱝ, ᱥᱟᱱᱟᱢ ᱦᱚᱲ ᱤᱱᱠᱟ ᱛᱮᱜᱮ ᱚᱱᱟ ᱥᱩᱲᱟᱹ ᱠᱚ ᱡᱚᱢ ᱪᱟᱵᱟ ᱠᱮᱫᱟ, ᱢᱮᱱᱠᱷᱟᱱ ᱚᱠᱚᱭᱴᱟᱜ ᱦᱚᱸ ᱪᱮᱫ ᱠᱟᱛᱷᱟ ᱦᱚᱸ ᱵᱟᱠᱚ ᱨᱚᱲ ᱞᱮᱫᱟ, ᱚᱠᱚᱭᱴᱟᱜ ᱦᱚᱸ ᱪᱮᱫ ᱠᱟᱛᱷᱟ ᱦᱚᱸ ᱵᱟᱠᱚ ᱨᱚᱲ ᱞᱮᱫᱟ ᱡᱮ ᱱᱚᱣᱟ ᱥᱩᱲᱟᱹ ᱱᱩᱱᱟᱹᱜ ᱨᱟᱦᱟᱢ ᱫᱚ ᱚᱠᱚᱭᱴᱟᱜ ᱮ ᱤᱥᱤᱱ ᱠᱟᱜᱼᱟ, ᱚᱠᱚᱭᱴᱟᱜ ᱮ ᱤᱥᱤᱱ ᱠᱟᱜᱼᱟ ᱱᱩᱱᱟᱹᱜ ᱨᱟᱦᱟᱢ ᱫᱚ, ᱢᱤᱫ ᱠᱟᱛᱷᱟ ᱦᱚᱸ ᱵᱟᱠᱚ ᱨᱚᱲ ᱵᱟᱲᱟ ᱞᱮᱫᱟ, ᱤᱱᱠᱟ ᱛᱮᱜᱮ ᱠᱚ ᱡᱚᱢ ᱪᱟᱵᱟ ᱠᱮᱫᱟ᱾ ᱟᱫᱚ ᱵᱚᱭᱦᱟ, ᱚᱱᱟ ᱥᱩᱲᱟᱹ ᱤᱱᱠᱟ ᱛᱮᱜᱮ ᱠᱚ ᱡᱚᱢ ᱪᱟᱵᱟ ᱠᱮᱫ ᱠᱷᱟᱡ ᱫᱚ ᱦᱟᱹᱱᱤ ᱫᱚ ᱢᱤᱫ ᱫᱤᱱ ᱨᱟᱡᱟᱭ ᱢᱮᱛᱟᱭ ᱠᱟᱱᱟ, ᱟᱢᱟᱜ ᱜᱷᱟᱨᱚᱸᱡᱽ ᱨᱮᱫᱚ ᱚᱦᱚᱧ ᱛᱟᱦᱮᱸ ᱫᱟᱲᱮ ᱠᱚᱜᱼᱟ, ᱚᱦᱚᱧ ᱛᱟᱦᱮᱸ ᱫᱟᱲᱮ ᱠᱚᱜᱼᱟ, ᱪᱮᱫᱟᱜ ᱥᱮ ᱮᱱᱛᱮ 1 ᱠᱤᱞᱳ ᱵᱩᱞᱩᱝ ᱯᱮ ᱡᱚᱢ ᱪᱟᱵᱟ ᱠᱮᱫᱟ, ᱢᱮᱱᱠᱷᱟᱱ ᱚᱠᱚᱭᱴᱟᱜ ᱦᱚᱸ ᱪᱮᱫ ᱦᱚᱸ ᱵᱟᱯᱮ ᱨᱚᱲ ᱞᱮᱫᱟ, ᱚᱠᱚᱭᱴᱟᱜ ᱦᱚᱸ ᱪᱮᱫ ᱦᱚᱸ ᱵᱟᱯᱮ ᱨᱚᱲ ᱞᱮᱫᱟ, ᱢᱤᱫ ᱥᱚᱵᱫ ᱵᱟᱯᱮ ᱨᱚᱲ ᱞᱮᱫᱟ, ᱚᱱᱟᱛᱮ ᱟᱢᱟᱜ ᱜᱷᱟᱨᱚᱸᱡᱽ ᱨᱮᱫᱚ ᱚᱦᱚᱧ ᱛᱟᱦᱮᱸ ᱫᱟᱲᱮ ᱠᱚᱜᱼᱟ᱾ ᱟᱫᱚ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱜᱷᱟᱨᱚᱸᱡᱽ ᱨᱮ ᱡᱩᱫᱤ ᱡᱟᱦᱟᱸᱭ ᱴᱟᱝ ᱮ ᱜᱟᱹᱞᱛᱤ ᱮᱢᱟᱱ ᱞᱮᱠᱷᱟᱱ ᱟᱨ ᱩᱱᱤ ᱦᱚᱸ ᱡᱩᱫᱤ ᱢᱚᱡᱽ ᱛᱮᱵᱚᱱ ᱵᱩᱡᱷᱟᱹᱣᱟᱭ ᱠᱷᱟᱱ ᱟᱨ ᱩᱱᱤ ᱦᱚᱸ ᱠᱟᱛᱷᱟᱭ ᱢᱟᱱᱟᱣ ᱞᱮᱠᱷᱟᱱ, ᱩᱱᱤ ᱦᱚᱸ ᱠᱟᱛᱷᱟᱭ ᱡᱚᱢ ᱞᱮᱠᱷᱟᱱ ᱵᱚᱭᱦᱟ, ᱜᱷᱟᱨᱚᱸᱡᱽ ᱨᱮ ᱛᱤᱥ ᱦᱚᱸ ᱡᱷᱚᱜᱽᱲᱟ ᱡᱷᱚᱸᱡᱷᱚᱴ ᱵᱟᱝ ᱦᱩᱭᱩᱜ ᱛᱟᱵᱚᱱᱟ ᱟᱨ ᱟᱵᱚᱣᱟᱜ ᱜᱷᱟᱨᱚᱸᱡᱽ ᱥᱟᱱᱛᱤ ᱜᱮ ᱛᱟᱦᱮᱱ ᱛᱟᱵᱚᱱᱟ᱾ ᱢᱟᱱ ᱞᱤᱭᱟ ᱡᱟᱭ ᱵᱚᱭᱦᱟ, ᱡᱟᱦᱟᱸᱭ ᱩᱛᱩ ᱨᱮ ᱵᱩᱞᱩᱝ ᱮ ᱡᱟᱹᱥᱛᱤ ᱠᱮᱫᱟ ᱵᱚᱭᱦᱟ, ᱛᱚᱵᱮ ᱠᱷᱟᱱ ᱡᱷᱚᱜᱽᱲᱟ ᱨᱮᱭᱟᱜ ᱪᱮᱫ ᱡᱟᱹᱨᱩᱲ? ᱢᱚᱡᱽ ᱛᱮᱵᱚᱱ ᱵᱩᱡᱷᱟᱹᱣᱮᱭᱟ, ᱩᱱᱤ ᱦᱚᱸ ᱯᱟᱥᱮ ᱟᱸᱫᱷᱟᱭᱮᱱ, ᱦᱮᱸ ᱥᱮ ᱵᱟᱝ? ᱡᱷᱚᱜᱽᱲᱟ ᱨᱮᱭᱟᱜ ᱪᱮᱫ ᱡᱟᱹᱨᱩᱲ? ᱵᱚᱭᱦᱟ, ᱠᱟᱹᱴᱤᱡ ᱠᱟᱹᱴᱤᱡ ᱠᱟᱛᱷᱟ ᱛᱮᱵᱚᱱ ᱡᱷᱚᱜᱽᱲᱟᱜ ᱠᱟᱱᱟ᱾ ᱟᱢᱟᱜ ᱠᱟᱛᱷᱟ ᱤᱧ ᱵᱟᱹᱧ ᱵᱩᱡᱟ ᱥᱮ ᱤᱧᱟᱹᱜ ᱠᱟᱛᱷᱟ ᱟᱢ ᱵᱟᱢ ᱵᱩᱡᱟ᱾ ᱵᱚᱭᱦᱟ, ᱡᱩᱫᱤ ᱟᱢᱟᱜ ᱠᱟᱛᱷᱟ ᱤᱧ ᱵᱩᱡᱽ ᱞᱮᱠᱷᱟᱡ ᱥᱮ ᱤᱧᱟᱹᱜ ᱠᱟᱛᱷᱟ ᱦᱚᱸ ᱟᱢᱮᱢ ᱵᱩᱡᱽ ᱞᱮᱠᱷᱟᱡ, ᱜᱷᱟᱨᱚᱸᱡᱽ ᱨᱮ ᱛᱤᱥ ᱦᱚᱸ ᱡᱷᱚᱜᱽᱲᱟ ᱵᱟᱝ ᱦᱩᱭᱩᱜᱼᱟ ᱟᱨ ᱟᱵᱚᱣᱟᱜ ᱜᱷᱟᱨᱚᱸᱡᱽ ᱢᱚᱡᱽ ᱜᱮ ᱛᱟᱦᱮᱱ ᱛᱟᱵᱚᱱᱟ, ᱟᱵᱚᱣᱟᱜ ᱜᱷᱟᱨᱚᱸᱡᱽ ᱥᱟᱱᱛᱤ ᱜᱮ ᱛᱟᱦᱮᱱ ᱛᱟᱵᱚᱱᱟ, ᱦᱮᱸ ᱥᱮ ᱵᱟᱝ? ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱜ ᱛᱤᱧᱟᱹ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ, ᱟᱨ ᱪᱮᱱᱮᱞ ᱨᱮ ᱡᱩᱫᱤᱢ ᱱᱟᱣᱟ ᱜᱮᱭᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾